ᱥᱩᱢᱤ ᱢᱟᱹᱭ ᱫᱚ ᱟᱹᱰᱤ ᱱᱟᱯᱟᱭ, ᱮᱥᱮᱞ ᱩᱥᱩᱞ, ᱵᱚᱸᱜᱟ ᱠᱩᱲᱤ ᱞᱮᱠᱟᱱ ᱠᱩᱲᱤ ᱠᱟᱱᱟᱭ᱾ ᱨᱩᱯ ᱛᱟᱭ ᱪᱮᱫ ᱞᱮᱠᱟ ᱪᱮᱦᱨᱟᱣᱟ, ᱜᱩᱱ ᱛᱟᱭ ᱦᱚᱸ ᱚᱱᱠᱟ ᱜᱮ ᱪᱮᱦᱨᱟᱣᱟ᱾ ᱢᱚᱱᱮ ᱛᱮᱫᱚ ᱠᱟᱹᱴᱤᱡ ᱛᱟᱞᱟᱝ ᱦᱚᱸ ᱦᱤᱥᱟᱹ ᱥᱩᱭᱟᱹ ᱫᱚ ᱵᱟᱹᱱᱩᱜ ᱟᱠᱟᱫ ᱛᱟᱭᱟ᱾ ᱱᱤᱨᱞᱟᱹ ᱢᱚᱱᱮᱭᱟᱱ ᱠᱩᱲᱤ ᱜᱤᱫᱽᱨᱟᱹ ᱠᱟᱱᱟᱭ᱾ ᱦᱚᱲ ᱥᱟᱶ ᱦᱚᱸ ᱵᱟᱹᱲᱛᱤ ᱫᱚ ᱵᱟᱭ ᱨᱚᱲ ᱵᱟᱲᱟᱭ ᱜᱮᱭᱟ᱾ ᱡᱟᱦᱟᱸᱭ ᱡᱟᱦᱟᱱᱟᱜ ᱠᱚ ᱨᱟᱹᱜᱤ ᱦᱚᱪᱚᱭᱮ ᱨᱮᱦᱚᱸ ᱵᱟᱭ ᱨᱟᱹᱜᱤ ᱵᱟᱲᱟᱜ ᱜᱮᱭᱟ᱾ ᱡᱷᱚᱛᱚ ᱦᱚᱲᱟᱜ ᱥᱟᱱᱟᱢ ᱠᱟᱛᱷᱟ ᱜᱮᱭ ᱟᱸᱡᱚᱢ ᱛᱟᱦᱮᱸᱫ᱾ ᱦᱩᱰᱤᱧ ᱢᱟᱨᱟᱝ ᱢᱟᱹᱱ ᱮᱢᱮ ᱵᱟᱲᱟᱭᱟ᱾ ᱱᱩᱭ ᱥᱩᱢᱤ ᱢᱟᱹᱭᱟᱜ ᱟᱹᱛᱩ ᱧᱩᱛᱩᱢ ᱫᱚ ᱦᱩᱭᱩᱜ ᱠᱟᱱᱟ ᱠᱚᱪᱮᱰᱤ᱾ ᱵᱟᱨ ᱵᱚᱭᱦᱟ ᱟᱹᱠᱤᱱ, ᱟᱡ ᱜᱚᱭ ᱦᱩᱰᱤᱧ ᱜᱮᱭᱟ᱾ ᱟᱡ ᱫᱟᱫᱟᱣᱟᱜ ᱧᱩᱛᱩᱢ ᱛᱟᱭ ᱫᱚ ᱵᱩᱡᱟᱹ᱾ ᱦᱩᱰᱤᱧ ᱦᱩᱰᱤᱧ ᱨᱮ ᱟᱡ ᱵᱟᱵᱟ ᱛᱟᱹᱠᱤᱱ ᱫᱚ ᱵᱩᱞᱩᱝ ᱵᱮᱯᱟᱨ ᱠᱤᱱ ᱥᱮᱱ ᱟᱠᱟᱱᱟ᱾ ᱢᱤᱥᱨᱟᱢᱟᱜ ᱠᱟᱛᱷᱟ ᱩᱭᱦᱟᱹᱨ ᱠᱟᱛᱮᱫ ᱜᱮ ᱟᱡ ᱫᱟᱫᱟ ᱫᱚ ᱵᱟᱭ ᱮᱨᱟ ᱠᱟᱣᱱᱟ᱾ ᱢᱤᱫ ᱫᱤᱱ ᱦᱤᱞᱳᱜ ᱜᱚᱲᱚᱢ ᱥᱟᱹᱜᱟᱹᱭᱟᱱ ᱨᱟᱭᱵᱟᱨ ᱦᱟᱲᱟᱢ ᱥᱩᱢᱤ ᱛᱟᱠᱚ ᱚᱲᱟᱜ ᱮ ᱦᱮᱡ ᱮᱱᱟ᱾ ᱨᱟᱭᱵᱟᱨ ᱦᱟᱲᱟᱢᱮ ᱦᱚᱦᱚᱭᱮᱫᱟ, "ᱮ ᱜᱚᱲᱚᱢ, ᱚᱲᱟᱜ ᱨᱮᱫᱚ ᱢᱮᱱᱟᱜ ᱟᱠᱟᱫ ᱵᱤᱱᱟ ᱥᱮ ᱵᱟᱝ?" ᱥᱩᱢᱤ ᱟᱡ ᱫᱟᱫᱟ ᱵᱩᱡᱟᱹ ᱫᱚ ᱚᱲᱟᱜ ᱠᱷᱚᱱ ᱚᱰᱚᱠᱚᱜ ᱛᱩᱞᱩᱡ ᱮ ᱛᱮᱞᱟ ᱟᱫᱟ, "ᱦᱳᱭ ᱜᱚᱲᱚᱢ, ᱚᱲᱟᱜ ᱨᱮᱜᱮ ᱢᱮᱱᱟᱜ ᱟᱠᱟᱫ ᱞᱤᱧᱟ᱾ ᱢᱟ ᱱᱚᱛᱮ ᱨᱮᱜᱮ ᱫᱩᱲᱩᱵ ᱢᱮ᱾" ᱚᱱᱠᱟ ᱢᱮᱱ ᱠᱟᱛᱮ ᱟᱫᱚ ᱢᱟᱹᱪᱤᱭ ᱵᱮᱞ ᱟᱫᱮᱭᱟ ᱟᱨ ᱥᱩᱢᱤ ᱢᱟᱹᱭᱮ ᱦᱚᱦᱚ ᱟᱫᱮᱭᱟ, "ᱢᱟᱹᱭ, ᱫᱮᱱ ᱥᱮ ᱟᱹᱜᱩᱭ ᱢᱮ ᱞᱚᱴᱟ ᱫᱟᱜ, ᱜᱚᱲᱚᱢ ᱦᱟᱲᱟᱢᱮ ᱦᱮᱡ ᱟᱠᱟᱱᱟ᱾" ᱥᱩᱢᱤ ᱢᱟᱹᱭ ᱫᱚ ᱞᱚᱴᱟ ᱫᱟᱜ ᱮ ᱫᱚᱲᱚᱢ ᱟᱫᱮᱭᱟ ᱟᱨ ᱵᱟᱱᱟ ᱦᱚᱲᱮ ᱡᱚᱦᱟᱨ ᱟᱫ ᱠᱤᱱᱟ᱾ ᱟᱫᱚ ᱯᱩᱸᱜᱤ ᱠᱚ ᱮᱯᱮᱢ ᱪᱟᱯᱟᱞ ᱠᱟᱛᱮ ᱵᱩᱡᱟᱹ ᱫᱚ ᱜᱚᱲᱚᱢ ᱦᱟᱲᱟᱢᱮ ᱠᱩᱞᱤ ᱠᱮᱫᱮᱭᱟ, "ᱪᱮᱫ ᱞᱮᱠᱟ ᱨᱮᱫᱚ ᱜᱚᱲᱚᱢᱮᱢ ᱥᱮᱴᱮᱨᱮᱱᱟ?" ᱩᱱᱨᱮ ᱛᱮᱞᱟᱭ ᱮᱢ ᱠᱮᱫᱟ, "ᱢᱤᱥᱨᱟᱢ ᱥᱩᱢᱤ ᱢᱟᱭ ᱦᱟᱨᱟ ᱡᱩᱣᱟᱹᱱ ᱮᱱᱟ, ᱟᱫᱚ ᱱᱟᱣᱟ ᱯᱮᱲᱟ ᱠᱚᱜᱮᱧ ᱟᱹᱜᱩ ᱠᱚ ᱞᱟᱹᱜᱤᱫ᱾" ᱱᱚᱣᱟ ᱠᱟᱛᱷᱟ ᱟᱸᱡᱚᱢ ᱠᱟᱛᱮ ᱥᱩᱢᱤ ᱢᱟᱹᱭ ᱫᱚ ᱞᱟᱡᱟᱣ ᱛᱮ ᱚᱲᱟᱜ ᱮ ᱫᱟᱹᱲ ᱵᱚᱞᱚᱭᱮᱱᱟ᱾ ᱟᱨ ᱱᱚᱛᱮ ᱵᱩᱡᱟᱹ ᱫᱚ ᱨᱟᱹᱥᱠᱟᱹ ᱛᱮ ᱪᱮᱦᱮᱞ ᱪᱮᱯᱮᱞᱚᱜ ᱠᱟᱱᱟ᱾ ᱡᱟᱶᱟᱭ ᱠᱚᱲᱟ ᱫᱚᱭ ᱪᱟᱹᱠᱨᱤᱭᱟ, ᱵᱟᱡᱟᱨ ᱨᱮᱠᱚ ᱛᱟᱦᱮᱱᱟ᱾ ᱥᱩᱢᱤ ᱢᱟᱹᱭᱟᱜ ᱧᱮᱞ ᱧᱮᱯᱮᱞ ᱦᱚᱸ ᱦᱩᱭ ᱥᱟᱹᱛ ᱮᱱ ᱛᱟᱭᱟ᱾ ᱵᱟᱱᱟᱨ ᱯᱟᱦᱴᱟ ᱜᱮᱠᱚ ᱠᱩᱥᱤ ᱠᱩᱥᱟᱹᱞ ᱮᱱᱟ᱾ ᱵᱟᱯᱞᱟ ᱦᱚᱸ ᱦᱩᱭᱮᱱ ᱛᱟᱹᱠᱤᱱᱟ᱾ ᱵᱟᱯᱞᱟ ᱵᱟᱨ ᱯᱮ ᱪᱟᱸᱫᱚ ᱛᱟᱭᱚᱢ ᱜᱮ ᱥᱩᱢᱤ ᱢᱟᱹᱭ ᱫᱚ ᱡᱟᱶᱟᱭ ᱚᱲᱟᱜ ᱠᱷᱚᱱ ᱡᱟᱶᱟᱭ ᱛᱮᱫ ᱮ ᱞᱟᱜᱟ ᱚᱰᱚᱠ ᱠᱮᱫᱮᱭᱟ᱾ ᱱᱟᱯᱟᱭ ᱚᱲᱟᱜ ᱧᱮᱞ ᱠᱟᱛᱮ ᱜᱮ ᱟᱡ ᱫᱟᱫᱟ ᱫᱚ ᱢᱤᱥᱨᱟᱢ ᱛᱮᱫ ᱮ ᱜᱚᱝ ᱞᱮᱫᱮ ᱛᱟᱦᱮᱸᱫᱼᱟ᱾ ᱢᱮᱱᱠᱷᱟᱱ ᱫᱩᱠ ᱨᱮᱭᱟᱜ ᱠᱟᱛᱷᱟ, ᱟᱡ ᱫᱟᱫᱟ ᱫᱚ ᱵᱟᱭ ᱵᱟᱰᱟᱭ ᱛᱟᱦᱮᱸ ᱠᱟᱱᱟ ᱡᱟᱶᱟᱭ ᱠᱚᱲᱟ ᱱᱩᱱᱟᱹᱜ ᱮ ᱫᱟᱞᱮ ᱛᱟᱦᱮᱸ ᱠᱟᱱᱟ᱾ ᱫᱤᱱᱟᱹᱢ ᱦᱤᱞᱳᱜ ᱮ ᱠᱟᱹᱭᱡᱟᱹᱜ ᱛᱟᱦᱮᱸᱫ, ᱮᱨᱟ ᱪᱮᱛᱟᱱ ᱨᱮᱦᱚᱸ ᱛᱤᱭ ᱨᱟᱠᱟᱵ ᱛᱟᱦᱮᱸᱫ᱾ ᱥᱩᱢᱤ ᱢᱟᱹᱭᱟᱜ ᱦᱚᱸ ᱚᱱᱟ ᱫᱚᱥᱟ ᱜᱮ ᱦᱩᱭᱮᱱ ᱛᱟᱭᱟ᱾ ᱡᱟᱶᱟᱭ ᱚᱲᱟᱜ ᱠᱷᱚᱱᱮ ᱚᱰᱚᱠ ᱦᱮᱡ ᱮᱱᱟ᱾ ᱡᱟᱶᱟᱭ ᱚᱲᱟᱜ ᱠᱷᱚᱱᱟᱜ ᱚᱰᱚᱠ ᱠᱟᱛᱮ ᱯᱟᱜᱽᱞᱤ ᱞᱮᱠᱟ ᱜᱚᱴᱟᱭ ᱫᱟᱬᱟ ᱵᱟᱲᱟᱭᱮᱫ ᱛᱟᱦᱮᱸᱫ᱾ ᱟᱹᱰᱤ ᱫᱤᱱ ᱛᱟᱭᱚᱢ ᱟᱡ ᱫᱟᱫᱟᱣᱟᱜ ᱚᱲᱟᱜ ᱮ ᱥᱮᱱ ᱮᱱᱟ᱾ ᱚᱸᱰᱮ ᱜᱮ ᱟᱹᱰᱤ ᱫᱤᱱᱮ ᱛᱟᱦᱮᱸᱭᱮᱱᱟ᱾ ᱢᱤᱫ ᱫᱤᱱ ᱦᱤᱞᱳᱜ ᱪᱮᱫ ᱞᱮᱠᱟ ᱠᱟᱛᱮ ᱪᱚ ᱡᱟᱶᱟᱭ ᱛᱮᱫᱟᱜ ᱠᱟᱛᱷᱟᱭ ᱟᱸᱡᱚᱢ ᱠᱮᱫᱟ, ᱵᱟᱝᱢᱟ ᱜᱩᱡᱩᱜ ᱵᱟᱧᱪᱟᱜ ᱮ ᱯᱟᱲᱟᱣ ᱟᱠᱟᱱᱟ᱾ ᱱᱚᱣᱟ ᱠᱟᱛᱷᱟ ᱟᱸᱡᱚᱢ ᱠᱟᱛᱮ ᱡᱟᱶᱟᱭ ᱛᱮᱫ ᱴᱷᱮᱱᱮ ᱥᱮᱱ ᱮᱱᱟ᱾ ᱡᱟᱶᱟᱭ ᱛᱮᱫ ᱥᱮᱵᱟ ᱡᱚᱛᱚᱱ ᱠᱟᱛᱮᱭ ᱵᱮᱥ ᱨᱩᱣᱟᱹᱲ ᱠᱮᱫᱮᱭᱟ᱾ ᱟᱡ ᱡᱟᱶᱟᱭ ᱦᱚᱸ ᱠᱟᱛᱷᱟᱭ ᱮᱢᱟ ᱫᱮᱭᱟ ᱡᱮ, "ᱟᱫᱚ ᱞᱟᱦᱟᱛᱮ ᱞᱮᱠᱟ ᱫᱚ ᱦᱟᱺᱰᱤ ᱯᱟᱹᱣᱨᱟᱹ ᱵᱟᱹᱧ ᱧᱩᱭᱟ ᱟᱨ ᱫᱟᱞ ᱦᱚᱸ ᱵᱟᱹᱧ ᱫᱟᱞ ᱢᱮᱭᱟ᱾ ᱟᱢ ᱫᱚ ᱤᱧ ᱴᱷᱮᱱ ᱜᱮ ᱛᱟᱦᱮᱱ ᱢᱮ, ᱟᱞᱚᱢ ᱥᱮᱱ ᱨᱩᱣᱟᱹᱲᱚᱜᱼᱟ᱾" ᱥᱟᱹᱨᱤᱜᱮ ᱥᱩᱢᱤ ᱢᱟᱹᱭ ᱫᱚ ᱱᱩᱱᱟᱹᱜ ᱢᱟᱨᱟᱝ ᱢᱚᱱᱮᱭᱟᱱ ᱦᱚᱲ ᱠᱟᱱᱟᱭ᱾ ᱟᱡ ᱡᱟᱶᱟᱭ